ᱯᱨᱚᱵᱷᱩ ᱜᱮ ᱟᱹᱠᱤᱞ ᱮ ᱮᱢᱚᱜ ᱠᱟᱱᱟ, ᱩᱱᱤᱭᱟᱜ ᱢᱚᱪᱟ ᱠᱷᱚᱱ ᱜᱮ ᱵᱤᱫᱽᱭᱟᱹ ᱟᱨ ᱵᱩᱡᱽ ᱩᱰᱩᱠᱚᱜ ᱠᱟᱱᱟ᱾ ᱢᱟᱹᱥᱤ ᱨᱮᱱ ᱫᱩᱲᱤᱭᱟᱹ ᱵᱚᱭᱦᱟ ᱠᱚ, ᱥᱟᱹᱨᱤᱜᱮ ᱤᱧ ᱫᱚᱧ ᱮᱵᱷᱨᱮᱡᱽ ᱥᱴᱩᱰᱮᱱᱴ ᱠᱟᱱᱟ᱾ ᱵᱟᱝ ᱫᱚ ᱠᱷᱩᱵ ᱰᱷᱮᱨ ᱱᱟᱢᱵᱟᱨ ᱦᱤᱡᱩᱜ ᱛᱤᱧ ᱟᱨ ᱵᱟᱝ ᱫᱚ ᱟᱹᱰᱤ ᱠᱚᱢ᱾ ᱟᱨ ᱯᱟᱲᱦᱟᱜ ᱨᱮᱱᱟᱜ ᱦᱚᱸ ᱡᱟᱦᱟᱱ ᱴᱟᱭᱤᱢ ᱴᱮᱵᱚᱞ ᱫᱚ ᱵᱟᱹᱱᱩᱜ ᱛᱤᱧᱟᱹ᱾ ᱠᱷᱟᱹᱞᱤ ᱡᱟᱵ ᱥᱠᱩᱞ ᱨᱮ ᱡᱟᱦᱟᱱ ᱦᱳᱢᱣᱟᱨᱠ ᱠᱚ ᱮᱢᱟ ᱞᱮᱠᱷᱟᱱ, ᱟᱫᱚ ᱚᱱᱟ ᱢᱚᱡᱽ ᱛᱮᱧ ᱟᱹᱭᱩᱵ ᱤᱧ ᱯᱩᱨᱟᱹᱣᱟ ᱟᱨ ᱤᱱᱟᱹᱜᱤᱧ ᱯᱟᱲᱦᱟᱣᱟ᱾ ᱟᱨ ᱚᱱᱠᱟ ᱜᱮ ᱜᱚᱴᱟ ᱥᱟᱞ ᱵᱷᱟᱨ ᱫᱤᱱ ᱤᱧ ᱫᱚᱧ ᱯᱟᱲᱦᱟᱣᱟ᱾ ᱟᱨ ᱡᱟᱵ ᱯᱚᱨᱤᱠᱪᱷᱟ ᱦᱤᱡᱩᱜᱼᱟ, ᱛᱚᱵᱮ ᱯᱚᱨᱤᱠᱪᱷᱟ ᱞᱟᱦᱟᱨᱮ 2-3 ᱥᱚᱯᱛᱟ ᱢᱚᱡᱽ ᱛᱮ ᱚᱱᱟᱧ ᱯᱟᱲᱦᱟᱣᱟ ᱟᱨ ᱮᱠᱡᱟᱢ ᱤᱧ ᱚᱞᱟ᱾ ᱢᱮᱱᱠᱷᱟᱱ ᱱᱚᱣᱟ ᱵᱟᱭᱵᱮᱞ ᱨᱮᱱᱟᱜ ᱠᱟᱛᱷᱟ ᱡᱟᱣᱜᱤᱧ ᱫᱤᱥᱟᱹᱭᱟ ᱟᱨᱤᱧ ᱠᱚᱭ ᱡᱚᱝᱟ, ᱟᱨ ᱥᱟᱹᱨᱤᱜᱮ ᱤᱥᱥᱚᱨ ᱫᱚᱭ ᱟᱸᱡᱚᱢ ᱛᱤᱧᱟᱹ᱾ ᱞᱟᱜᱽᱵᱷᱟᱜᱽ ᱡᱚᱛᱚ ᱠᱞᱟᱥ ᱨᱮᱜᱮ ᱯᱷᱟᱥᱴ, ᱥᱮᱠᱮᱱᱰ ᱭᱟ ᱛᱷᱟᱨᱰ ᱨᱮᱝᱠ ᱨᱮᱧ ᱦᱤᱡᱩᱜ ᱠᱟᱱ ᱛᱟᱦᱮᱸ ᱠᱟᱱᱟ᱾ ᱟᱨ ᱡᱟᱵ 10 ᱨᱮᱧ ᱛᱟᱦᱮᱸ ᱠᱟᱱᱟ, ᱛᱚᱵᱮ ᱤᱥᱥᱚᱨ ᱴᱷᱮᱱ ᱤᱧ ᱟᱥᱚᱜ ᱠᱟᱱ ᱛᱟᱦᱮᱱᱟ, ᱠᱚᱭᱮᱜ ᱠᱟᱱ ᱛᱟᱦᱮᱱᱟᱹᱧ ᱡᱮ, ᱤᱥᱥᱚᱨ ᱵᱟᱵᱟ, ᱤᱧ ᱫᱚ ᱵᱚᱞᱮ 90% ᱠᱷᱚᱱ ᱪᱮᱛᱟᱱ ᱱᱟᱢᱵᱟᱨ ᱵᱚᱞᱮ ᱟᱹᱜᱩ ᱥᱟᱱᱟᱭᱮᱫᱤᱧ ᱠᱟᱱᱟ᱾ ᱟᱨ ᱱᱚᱣᱟ ᱞᱟᱹᱜᱤᱫ ᱤᱧ ᱫᱚ ᱠᱟᱡᱟᱠ ᱤᱧ ᱠᱚᱭ ᱡᱚᱝ ᱠᱟᱱ ᱛᱟᱦᱮᱸ ᱠᱟᱱᱟ᱾ ᱟᱨ ᱥᱟᱹᱨᱤᱜᱮ, ᱡᱟᱵ ᱢᱮᱴᱨᱤᱠ ᱨᱮᱱᱟᱜ ᱨᱮᱡᱟᱞᱴ ᱟᱣᱩᱴ ᱮᱱᱟ, ᱛᱚ ᱤᱧᱟᱹᱜ 92% ᱦᱮᱡ ᱞᱮᱱ ᱛᱤᱧᱟᱹ᱾ ᱟᱨ ᱚᱱᱠᱟ ᱟᱹᱰᱤ ᱟᱸᱴᱤᱧ ᱨᱟᱹᱥᱠᱟᱹ ᱞᱮᱱᱟ᱾ ᱟᱨ ᱤᱧ ᱢᱚᱛᱚᱡ ᱫᱚ ᱵᱟᱝ, ᱵᱤᱪᱠᱚᱢ ᱛᱤᱱᱟᱹᱜ ᱢᱟᱨᱟᱝ ᱢᱟᱨᱟᱝ ᱥᱟᱭᱮᱱᱴᱤᱥᱴ ᱠᱚ, ᱵᱳᱭᱜᱟᱱᱤᱠ ᱠᱚ ᱢᱮᱱᱟᱜ ᱠᱚᱣᱟ, ᱟᱫᱚ ᱤᱥᱥᱚᱨ ᱴᱷᱮᱱ ᱠᱷᱚᱱ ᱩᱱᱠᱩ ᱦᱚᱸ ᱟᱹᱠᱤᱞ ᱠᱚ ᱧᱟᱢ ᱠᱟᱫᱟ᱾ ᱡᱮᱭᱥᱮ ᱮᱞᱵᱟᱨᱴ ᱟᱭᱤᱱᱥᱴᱤᱱ, ᱜᱮᱞᱤᱞᱤᱭᱳ ᱜᱮᱞᱤᱞᱟᱭ, ᱨᱚᱵᱟᱨᱴ ᱵᱚᱭᱮᱞ, ᱨᱳᱱᱟᱞᱰ ᱯᱷᱤᱥᱟᱨ ᱟᱨ ᱮᱢᱟᱱ ᱠᱚ᱾ ᱱᱩᱠᱩ ᱫᱚ ᱯᱨᱚᱵᱷᱩ ᱨᱮᱱ ᱜᱤᱫᱽᱨᱟᱹ ᱠᱚ ᱠᱟᱱᱟ ᱠᱚ᱾ ᱟᱵᱚ ᱛᱟᱞᱟ ᱨᱮᱦᱚᱸ ᱚᱱᱠᱟᱱ ᱦᱚᱲ ᱢᱮᱱᱟᱜ ᱵᱚᱱᱟ ᱡᱮ ᱯᱟᱲᱦᱟᱣ ᱫᱚ ᱟᱹᱰᱤ ᱛᱮᱫ ᱵᱚᱱ ᱠᱚᱢᱡᱳᱨ ᱜᱮᱭᱟ ᱟᱨ ᱯᱟᱲᱦᱟᱣ ᱨᱮ ᱢᱚᱱᱮ ᱦᱚᱸ ᱵᱟᱝ ᱞᱟᱜᱟᱣᱼᱟ᱾ ᱮᱠᱮᱱ ᱯᱚᱨᱤᱠᱪᱷᱟ ᱨᱮ ᱯᱟᱥᱚᱜ ᱚᱱᱟ ᱜᱮ ᱟᱹᱰᱤ ᱰᱷᱮᱨᱟ᱾ ᱟᱨ ᱚᱱᱠᱟ ᱵᱚᱱ ᱦᱩᱫᱤᱥᱮᱫ ᱠᱟᱱᱟ ᱡᱮ ᱡᱚᱛᱚ ᱥᱚᱠᱛᱤ ᱞᱟᱜᱟᱣ ᱠᱟᱛᱮ ᱤᱧ ᱯᱟᱲᱦᱟᱣ ᱞᱮᱱᱠᱷᱟᱱ ᱦᱚᱸ ᱫᱚ ᱯᱷᱟᱥᱴ ᱨᱮᱝᱠ ᱫᱚ ᱵᱟᱝ ᱜᱤᱧ ᱦᱮᱡ ᱫᱟᱲᱮᱭᱟᱜᱼᱟ᱾ ᱢᱮᱱᱠᱷᱟᱱ ᱱᱚᱣᱟ ᱵᱚᱱ ᱵᱟᱰᱟᱭ ᱢᱟ, ᱯᱨᱚᱵᱷᱩ ᱜᱮ ᱟᱹᱠᱤᱞ ᱮ ᱮᱢᱚᱜ ᱠᱟᱱᱟ᱾ ᱠᱚᱭ ᱢᱮ, ᱟᱫᱚᱭ ᱮᱢᱟᱢᱟ᱾ ᱡᱤᱥᱩ ᱢᱟᱹᱥᱤ ᱫᱚ ᱚᱱᱠᱟᱱᱟᱜ ᱮ ᱠᱟᱹᱢᱤ ᱫᱟᱲᱮᱭᱟᱜᱼᱟ, ᱚᱠᱟᱴᱟᱜ ᱫᱚ ᱢᱟᱱᱣᱟ ᱦᱚᱛᱮᱛᱮ ᱵᱟᱝ ᱦᱩᱭ ᱫᱟᱲᱮᱭᱟᱜ᱾ ᱟᱨ ᱦᱮᱸ, ᱮᱠᱮᱱ ᱱᱚᱣᱟ ᱠᱟᱛᱷᱟ ᱫᱚ ᱯᱟᱲᱦᱟᱜ ᱜᱤᱫᱽᱨᱟᱹ ᱠᱚ ᱞᱟᱹᱜᱤᱫ ᱫᱚ ᱵᱟᱝ ᱠᱟᱱᱟ᱾ ᱵᱤᱪᱠᱚᱢ ᱟᱢ ᱡᱟᱦᱟᱸᱴᱟᱜ ᱯᱷᱤᱞᱰ ᱨᱮᱜᱮ ᱢᱮᱱᱟᱢ, ᱠᱟᱹᱢᱤ ᱪᱷᱮᱛᱨᱚ ᱨᱮ ᱥᱮ ᱡᱟᱦᱟᱱᱟᱜ ᱮᱢ ᱨᱳᱡᱽᱜᱟᱨ ᱠᱟᱱᱟ, ᱥᱮ ᱚᱠᱟᱴᱟᱜ ᱡᱟᱭᱜᱟ ᱨᱮ ᱟᱢ ᱫᱤᱠᱠᱟᱛ ᱮᱢ ᱟᱹᱭᱠᱟᱹᱣᱮᱫ ᱠᱟᱱᱟ, ᱯᱨᱚᱵᱷᱩ ᱴᱷᱮᱱ ᱠᱚᱭ ᱢᱮ, ᱩᱱᱤ ᱫᱚ ᱟᱹᱠᱤᱞ ᱮ ᱮᱢᱟᱢᱟ, ᱩᱱᱤ ᱟᱢᱮ ᱟᱹᱭᱩᱨ ᱢᱮᱭᱟ᱾ ᱛᱮᱦᱮᱧᱟᱜ ᱢᱮᱥᱮᱡᱽ ᱫᱚ ᱱᱚᱣᱟ ᱜᱮ ᱛᱟᱦᱮᱸ ᱠᱟᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱟᱵᱚᱨᱮᱱ ᱢᱮᱢᱵᱟᱨ ᱦᱩᱭᱩᱜ ᱛᱟᱵᱚᱱ ᱯᱮ᱾ ᱢᱟ ᱢᱩᱪᱟᱹᱫ ᱡᱚᱦᱟᱨ ᱡᱤᱥᱩ ᱢᱟᱨᱟᱝ᱾